ᱡᱚᱦᱟᱨ ᱜᱟᱛᱮ ᱠᱚ, ᱟᱨ ᱢᱤᱫᱴᱟᱝ ᱥᱮᱠᱮᱱᱰ ᱵᱞᱚᱜ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱧ ᱫᱮᱠᱷᱟᱣ ᱟᱯᱮᱭᱟ ᱟᱞᱮ ᱚᱠᱟ ᱨᱮᱞᱮ ᱛᱟᱦᱮᱱ ᱠᱟᱱᱟ ᱟᱨ ᱟᱞᱮᱭᱟᱜ ᱨᱩᱢ ᱠᱚ ᱚᱠᱟ ᱞᱮᱠᱟ ᱟᱨ ᱚᱠᱟ ᱠᱚᱨᱮ ᱞᱮ ᱪᱚᱸᱫᱟ ᱵᱟᱲᱟᱭᱮᱫᱼᱟ, ᱚᱱᱟ ᱠᱚᱧ ᱫᱮᱠᱷᱟᱣ ᱟᱯᱮᱭᱟ ᱱᱟᱦᱟᱜ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ, ᱡᱚᱛᱚ ᱵᱚ ᱧᱮᱞᱟ᱾ ᱟᱨ ᱛᱮᱦᱮᱧᱟᱜ ᱵᱷᱤᱭᱩ ᱫᱚᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ ᱱᱚᱜᱼᱚ ᱱᱚᱝᱠᱟ ᱧᱮᱞᱚᱜ ᱠᱟᱱᱟ ᱛᱮᱦᱮᱧᱟᱜ ᱵᱷᱤᱭᱩ᱾ ᱚᱱᱟ ᱠᱚᱨᱮ ᱫᱟᱨᱮ ᱠᱚᱠᱚ ᱞᱟᱜᱟᱣ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ ᱱᱟᱦᱟᱜ᱾ ᱱᱚᱜᱼᱚ ᱱᱚᱝᱠᱟᱱᱟᱜ, ᱱᱚᱜᱼᱚ ᱱᱚᱝᱠᱟ ᱫᱟᱨᱮ ᱠᱚᱠᱚ ᱞᱟᱜᱟᱣ ᱟᱠᱟᱫᱼᱟ, ᱧᱮᱞ ᱫᱟᱲᱮᱭᱟᱜ ᱠᱟᱱ ᱜᱮᱭᱟ᱾ ᱟᱫᱚ ᱠᱳᱢᱯᱟᱱᱤᱭᱟᱜ ᱪᱟᱨᱯᱟᱥ ᱨᱮᱱᱟᱜ ᱱᱤᱝᱠᱟᱹ ᱥᱤᱛᱩᱝ ᱠᱟᱜ ᱵᱮᱥ ᱧᱚᱜ ᱵᱟᱝ ᱧᱮᱞᱚᱜ ᱠᱟᱱᱟ ᱵᱚᱫᱷᱚᱭ᱾ ᱱᱚᱜᱼᱚ ᱱᱚᱝᱠᱟ᱾ ᱟᱨ ᱛᱮᱦᱮᱧ ᱫᱚᱠᱚ ᱜᱮᱫ ᱵᱟᱲᱟ ᱟᱠᱟᱫᱼᱟ ᱠᱟᱹᱴᱤᱡ ᱥᱟᱭᱤᱡᱽ ᱧᱚᱜ ᱛᱮ, ᱵᱮᱥ ᱧᱚᱜ ᱡᱟᱛᱮ ᱧᱮᱞᱚᱜ ᱢᱟ, ᱦᱮᱸ ᱱᱤᱝᱠᱟᱹ᱾ ᱚᱱᱟ ᱠᱳᱢᱯᱟᱱᱤᱭᱟᱜ ᱜᱟᱹᱰᱤ ᱠᱚᱠᱚ ᱪᱟᱞᱟᱜ ᱠᱟᱱᱟ᱾ ᱟᱨ ᱛᱮᱦᱮᱧ ᱫᱚ ᱱᱚᱣᱟ ᱠᱳᱢᱯᱟᱱᱤ ᱨᱮᱫᱚ ᱩᱱᱟᱹᱜ ᱴᱟᱜ ᱠᱟᱹᱢᱤ ᱵᱟᱝ ᱦᱩᱭᱩᱜ ᱠᱟᱱᱟ᱾ ᱟᱨ ᱦᱟᱱᱟ ᱢᱟᱲᱟᱝᱟᱜ ᱠᱳᱢᱯᱟᱱᱤ ᱨᱮᱫᱚ ᱥᱚᱵ ᱥᱚᱢᱚᱭ ᱪᱟᱹᱞᱩᱜᱼᱟ ᱚᱱᱟ ᱫᱚ ᱠᱟᱹᱢᱤ, ᱚᱱᱟ ᱫᱚ ᱪᱷᱩᱴᱤ ᱜᱮ ᱵᱟᱹᱪᱩᱜ ᱟᱹᱱᱤᱡ᱾ ᱚᱱᱟ ᱨᱮᱫᱚ ᱠᱳᱢᱯᱟᱱᱤ ᱨᱮ ᱠᱟᱹᱢᱤ ᱫᱚ ᱦᱩᱭᱩᱜᱼᱟ᱾ ᱟᱨ ᱚᱱᱟ ᱵᱤᱥᱚᱭ ᱛᱮᱵᱚ ᱨᱚᱯᱚᱲᱟ ᱱᱟᱦᱟᱜ, ᱚᱠᱟ ᱞᱮᱠᱟ ᱠᱟᱹᱢᱤᱭᱟᱠᱚ ᱵᱟᱠᱚ ᱠᱟᱹᱢᱤᱭᱟ᱾ Seconds later. ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱞᱮᱭᱟᱜ ᱨᱩᱢ᱾ ᱫᱮᱠᱷᱟᱣ ᱟᱯᱮ ᱠᱟᱱᱟ, ᱪᱚᱞᱚ ᱱᱟᱦᱟᱜ᱾ ᱱᱮ ᱱᱚᱝᱠᱟ ᱧᱮᱞᱚᱜᱼᱟ ᱵᱟᱦᱨᱮ ᱠᱷᱚᱱ ᱫᱚ᱾ ᱱᱚᱝᱠᱟ᱾ ᱯᱩᱱᱭᱟ ᱨᱩᱢ ᱢᱮᱱᱟᱜᱼᱟ ᱱᱟᱦᱟᱜ ᱱᱚᱰᱮ ᱫᱚ᱾ ᱟᱨ ᱱᱚᱣᱟ ᱫᱚ ᱟᱹᱞᱤᱧᱟᱜ ᱨᱩᱢ᱾ ᱱᱚᱜᱼᱚ ᱱᱚᱝᱠᱟ᱾ ᱟᱨ ᱱᱚᱰᱮ ᱫᱚ ᱪᱚᱸᱫᱟ ᱵᱟᱲᱟ ᱠᱚ ᱦᱩᱭᱩᱜ ᱠᱟᱱᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱟᱞᱮᱭᱟᱜ ᱨᱩᱢ ᱱᱚᱜᱼᱚ ᱱᱚᱝᱠᱟ, ᱱᱚᱜᱼᱚ ᱱᱚᱝᱠᱟ᱾ ᱱᱚᱰᱮ ᱫᱚ ᱤᱧᱟᱹᱜ ᱵᱮᱰ, ᱟᱨ ᱱᱚᱰᱮ ᱫᱚ ᱟᱨ ᱢᱤᱫ ᱦᱚᱲᱟᱜ, ᱜᱟᱛᱮ ᱠᱚᱲᱟᱣᱟᱜ ᱵᱮᱰ, ᱱᱚᱜᱼᱚ ᱱᱚᱝᱠᱟ᱾ ᱟᱨ ᱚᱱᱟ ᱠᱚᱫᱚ ᱡᱚᱛᱚ ᱠᱷᱟᱹᱞᱤ ᱜᱮᱭᱟ, ᱡᱟᱦᱟᱸᱭ ᱠᱚᱠᱚ ᱦᱤᱡᱩᱜ ᱠᱷᱟᱱ ᱫᱚ ᱟᱫᱚ ᱚᱱᱟ ᱥᱟᱯᱷᱟ ᱠᱟᱛᱮ ᱠᱚ ᱛᱟᱦᱮᱱᱟ᱾ ᱚᱱᱟ ᱨᱩᱢ ᱨᱮᱫᱚ ᱯᱮ ᱦᱚᱲᱟᱞᱮ, ᱟᱨ ᱢᱤᱫ ᱦᱚᱲ ᱫᱚ ᱥᱤᱠᱩᱨᱤᱴᱤ, ᱟᱨ ᱩᱱᱤ ᱫᱚ ᱰᱮ ᱨᱮ ᱰᱤᱭᱩᱴᱤ ᱛᱟᱭ᱾ ᱱᱤᱛᱚᱜ ᱮ ᱪᱟᱞᱟᱜᱼᱟ, ᱩᱱᱤ ᱫᱚ ᱟᱹᱭᱩᱵ ᱮ ᱦᱤᱡᱩᱜᱼᱟ ᱱᱟᱦᱟᱜ, 7ᱴᱟ ᱠᱚ ᱥᱮᱱ᱾ ᱦᱳᱭ᱾ ᱟᱨ ᱢᱤᱫᱴᱟᱝ ᱫᱩᱠ ᱠᱟᱛᱷᱟ, ᱛᱮᱦᱮᱧ ᱜᱮᱥ ᱛᱟᱹᱞᱤᱧ ᱪᱟᱵᱟᱭᱮᱱᱟ ᱱᱤᱛᱚᱜ, ᱟᱨ ᱱᱤᱛᱚᱜ ᱢᱟ ᱵᱟᱝ ᱪᱟᱞᱟᱣ ᱜᱟᱱᱚᱜᱼᱟ, ᱠᱟᱹᱴᱤᱡ ᱡᱷᱟᱹᱞ ᱧᱚᱜ ᱜᱮᱭᱟ᱾ ᱜᱮᱥ ᱛᱟᱹᱞᱤᱧ ᱪᱟᱵᱟ ᱟᱠᱟᱱᱟ ᱦᱟᱸᱜ, ᱟᱨ ᱜᱮᱥ ᱜᱟᱯᱟ ᱯᱮᱨᱮᱡ ᱞᱤᱧ ᱪᱟᱞᱟᱜᱼᱟ ᱱᱟᱦᱟᱜ, ᱫᱮᱠᱷᱟᱣ ᱟᱯᱮᱭᱟ ᱚᱠᱟ ᱠᱚᱨᱮ ᱜᱮᱥ ᱠᱚᱞᱤᱧ ᱯᱮᱨᱮᱡᱮᱜᱼᱟ ᱱᱟᱦᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱮᱥ ᱛᱟᱹᱞᱤᱧ ᱪᱟᱵᱟ ᱟᱠᱟᱱᱟ᱾ ᱟᱨ ᱚᱱᱟ ᱳᱵᱷᱮᱱ ᱫᱚ ᱥᱟᱯᱷᱟᱭᱮᱫᱼᱟ, ᱠᱟᱹᱴᱤᱡ ᱡᱚᱸᱫᱽᱨᱟ ᱧᱚᱜ ᱟᱠᱟᱱᱟ, ᱚᱱᱟ ᱥᱟᱯᱷᱟᱭᱮᱫᱼᱟ ᱱᱟᱦᱟᱜ᱾ ᱟᱨ ᱱᱚᱜᱼᱚᱸᱰᱮ ᱱᱤᱭᱟᱹ ᱥᱤᱠᱩᱨᱤᱴᱤᱭᱟᱜ ᱜᱮᱥ ᱛᱮᱞᱤᱧ ᱪᱚᱸᱫᱟᱭᱮᱫᱼᱟ ᱱᱟᱦᱟᱜ᱾ ᱫᱟᱠᱟ ᱫᱚ ᱦᱩᱭ ᱠᱟᱱᱟ ᱚᱱᱟ ᱜᱮᱥ ᱛᱮᱜᱮ, ᱱᱤᱛᱜᱮ ᱪᱟᱵᱟᱭᱮᱱᱟ᱾ ᱫᱟᱠᱟ ᱫᱚᱞᱤᱧ ᱤᱥᱤᱱ ᱟᱠᱟᱫᱼᱟ᱾ ᱟᱨ ᱚᱱᱟ ᱫᱚ ᱟᱹᱞᱩ ᱟᱨ ᱵᱤᱞᱤ ᱞᱤᱧ ᱵᱟᱯᱷᱟᱣᱮᱫᱼᱟ ᱟᱨ ᱪᱮᱫ᱾ ᱟᱨ ᱱᱚᱰᱮ ᱯᱮᱸᱭᱟᱡᱽ ᱟᱨ ᱴᱟᱢᱟᱴᱳᱨ ᱜᱮᱫ ᱦᱩᱭ ᱠᱟᱱᱟ, ᱩᱛᱩ ᱦᱩᱭᱩᱜᱼᱟ ᱱᱟᱦᱟᱜ᱾ ᱟᱨ ᱜᱟᱛᱮ ᱠᱚᱧ ᱫᱮᱠᱷᱟᱣᱟᱫ ᱯᱮᱭᱟ ᱨᱩᱢᱟᱜ ᱚᱵᱚᱥᱛᱷᱟ ᱠᱚ ᱚᱠᱟ ᱞᱮᱠᱟ᱾ ᱧᱮᱞ ᱫᱟᱲᱮᱭᱟᱜ ᱠᱟᱱᱟ ᱯᱮ ᱱᱟᱦᱟᱜ, ᱵᱤᱞᱤ ᱞᱤᱧ ᱵᱟᱯᱷᱟᱣ ᱟᱠᱟᱫᱼᱟ, ᱫᱮᱠᱷᱟᱣ ᱟᱯᱮ ᱠᱟᱱᱟ ᱯᱮ᱾ ᱱᱚᱜᱼᱚᱭ ᱛᱟᱨᱟ ᱵᱤᱞᱤ ᱟᱨ ᱟᱹᱞᱩ ᱞᱤᱧ ᱵᱟᱯᱷᱟᱣ ᱟᱠᱟᱫᱼᱟ ᱦᱟᱸᱜ᱾ ᱟᱨ ᱱᱚᱱᱛᱮ ᱢᱟ ᱫᱟᱠᱟ ᱢᱟ ᱦᱩᱭ ᱟᱠᱟᱱᱟ ᱦᱟᱸᱜ᱾ ᱢᱤᱫᱴᱮᱡ ᱥᱤᱴᱤ ᱛᱮ᱾ ᱦᱳᱭ, ᱢᱤᱫᱴᱮᱱ ᱥᱤᱴᱤ ᱛᱮ ᱞᱤᱧ ᱵᱟᱯᱷᱟᱣ ᱟᱠᱟᱱᱟ ᱦᱟᱸᱜ᱾ ᱯᱨᱮᱥᱟᱨ ᱠᱩᱠᱟᱨ ᱨᱮ᱾ ᱟᱨ ᱜᱟᱛᱮ ᱠᱚ ᱨᱩᱢ ᱢᱟᱧ ᱫᱮᱠᱷᱟᱣ ᱯᱮᱭᱟ᱾ ᱟᱨ ᱱᱚᱱᱛᱮ ᱢᱟᱲᱟᱝ ᱥᱮᱱ ᱨᱮᱫᱚ ᱦᱟᱸᱜ ᱴᱚᱭᱞᱮᱴ ᱟᱨ ᱛᱩᱯᱩᱱᱟᱜ ᱨᱩᱢ ᱠᱚ ᱢᱮᱱᱟᱜᱼᱟ ᱪᱮᱫ᱾ ᱱᱚᱰᱮ ᱱᱚᱝᱠᱟ ᱨᱩᱢ᱾ ᱱᱚᱱᱛᱮ ᱫᱚ ᱟᱹᱨᱩᱵᱚᱜ ᱠᱟᱱᱟ᱾ ᱱᱚᱝᱠᱟ᱾ ᱟᱨ ᱜᱟᱛᱮ ᱠᱚ ᱨᱩᱢᱟᱜ ᱚᱵᱚᱥᱛᱷᱟ ᱠᱚᱧ ᱫᱮᱠᱷᱟᱣᱟᱫ ᱯᱮᱭᱟ᱾ ᱟᱨ A few moments later. ᱠᱚᱧ ᱫᱮᱠᱷᱟᱣᱟᱫ ᱯᱮᱭᱟ᱾ ᱟᱨ ᱩᱛᱩ ᱫᱟᱠᱟ ᱪᱮᱫ ᱞᱮᱠᱟ ᱞᱤᱧ ᱪᱚᱸᱫᱟᱭᱮᱫᱼᱟ ᱱᱟᱦᱟᱜ, ᱟᱨ ᱚᱱᱟ ᱵᱷᱤᱰᱤᱭᱳ ᱫᱚ ᱱᱟᱦᱟᱜ ᱢᱤᱫᱴᱟᱝ ᱵᱷᱤᱰᱤᱭᱳᱧ ᱟᱹᱜᱩᱭᱟ ᱱᱟᱦᱟᱜ, ᱚᱱᱟ ᱨᱮ ᱯᱮ ᱧᱮᱞ ᱫᱟᱲᱮᱭᱟᱜᱼᱟ ᱚᱠᱟ ᱞᱮᱠᱟ ᱪᱚᱸᱫᱟ᱾ ᱪᱚᱸᱫᱟᱭᱮᱫᱼᱟ ᱱᱟᱦᱟᱜ ᱫᱟᱠᱟ ᱩᱛᱩ ᱠᱚ᱾ ᱛᱚ ᱴᱷᱤᱠ ᱜᱮᱭᱟ, ᱪᱚᱞᱚ ᱟᱨ ᱢᱤᱫᱴᱟᱝ ᱱᱟᱣᱟ ᱵᱷᱤᱰᱤᱭᱳ ᱨᱮ ᱵᱚᱱ ᱧᱟᱯᱟᱢᱟ ᱱᱟᱦᱟᱜ᱾ ᱡᱚᱦᱟᱨ ᱜᱮ᱾